ᱡᱚᱦᱟᱨ ᱜᱮ ᱜᱟᱛᱮ ᱠᱚ, ᱛᱚ ᱛᱮᱦᱮᱧ ᱱᱚᱛᱮ ᱦᱮᱡ ᱦᱩᱭ ᱠᱟᱱᱟ ᱠᱟᱨᱢᱟᱴᱟᱲ, ᱡᱟᱢᱛᱟᱲᱟ ᱨᱮᱱᱟᱜ ᱠᱟᱨᱢᱟᱴᱟᱲ ᱵᱟᱡᱟᱨ ᱛᱮ᱾ ᱛᱚ ᱚᱸᱰᱮ ᱜᱮ ᱟᱹᱰᱤᱜᱟᱱ ᱟᱵᱚ ᱥᱟᱱᱛᱟᱲ ᱦᱚᱯᱚᱱᱟᱜ ᱫᱚ ᱫᱚᱠᱟᱱ ᱠᱚ ᱵᱟᱹᱱᱩᱜᱼᱟ᱾ ᱜᱚᱴᱟ ᱜᱮᱢ ᱧᱮᱞ ᱞᱮᱠᱷᱟᱱ ᱱᱚᱛᱮ ᱯᱮ ᱧᱮᱞ ᱫᱟᱲᱮᱭᱟᱜᱼᱟ, ᱡᱟᱦᱟᱸ ᱛᱤᱱᱟᱹᱜ ᱫᱚᱠᱟᱱ ᱠᱟᱱᱟ ᱥᱚᱵ ᱟᱵᱚ ᱠᱚᱣᱟᱜ ᱫᱚ ᱵᱟᱹᱱᱩᱜᱼᱟ, ᱟᱵᱚ ᱠᱚᱣᱟᱜ ᱫᱚᱠᱟᱱ ᱫᱚ ᱮᱠᱮᱱ ᱮᱴᱟᱜ ᱡᱟᱹᱛ ᱠᱚᱣᱟᱜ ᱜᱮ ᱫᱚᱠᱟᱱ ᱢᱮᱱᱟᱜᱼᱟ᱾ ᱛᱚ ᱱᱚᱰᱮ ᱪᱮᱫ ᱠᱚ ᱟᱹᱜᱩ ᱠᱟᱜᱼᱟ, ᱢᱤᱫ ᱵᱟᱨ ᱫᱚᱠᱟᱱ ᱠᱚ ᱟᱹᱜᱩ ᱠᱟᱜᱼᱟ, ᱫᱚᱠᱟᱱ ᱫᱚ ᱵᱟᱝ, ᱫᱟᱹᱛᱟᱹᱱᱤ ᱟᱨ ᱥᱟᱠᱟᱢ ᱟᱹᱠᱷᱨᱤᱧ ᱠᱚ ᱟᱹᱜᱩ ᱠᱟᱜᱼᱟ ᱵᱩᱰᱤ ᱜᱚ ᱛᱟᱠᱚ᱾ ᱛᱚ ᱩᱱᱠᱩ ᱜᱮᱵᱚᱱ ᱠᱩᱞᱤ ᱠᱚᱣᱟ ᱪᱮᱫ ᱞᱮᱠᱟ ᱫᱟᱢ ᱛᱮᱠᱚ ᱟᱹᱠᱷᱨᱤᱧᱮᱜᱼᱟ᱾ ᱵᱩᱰᱤ ᱜᱚ, ᱪᱮᱫ ᱯᱮ ᱟᱹᱜᱩ ᱠᱟᱫᱟ? ᱪᱮᱫ ᱞᱮᱠᱟ ᱱᱚᱣᱟ ᱫᱚ? ᱦᱮᱸ? ᱱᱚᱣᱟ ᱫᱚ 10 ᱴᱟᱠᱟ, ᱯᱮᱭᱟ ᱢᱮᱱᱟᱜᱼᱟ ᱵᱟᱝ? ᱯᱮᱭᱟ ᱯᱩᱱᱭᱟ ᱵᱟᱝ, 10 ᱴᱟᱠᱟ ᱛᱮ᱾ ᱛᱚ ᱟᱹᱠᱷᱨᱤᱧ ᱪᱟᱵᱟᱜ ᱠᱟᱱ ᱛᱟᱯᱮᱭᱟ ᱥᱮ ᱵᱟᱝ? ᱚ, ᱮᱱᱟᱱ ᱨᱮᱯᱮ ᱟᱹᱜᱩ ᱠᱟᱫᱟ? ᱚᱠᱟ ᱨᱮᱱ ᱟᱯᱮ ᱫᱚ? ᱱᱚᱣᱟ ᱠᱚᱨᱮᱱ ᱢᱟᱱᱮ ᱩᱫᱚᱭᱯᱩᱨ ᱥᱮ ᱚᱠᱟ ᱥᱮᱫ? ᱯᱚᱯᱱᱟ ᱵᱟᱝ? ᱟᱪᱪᱷᱟ, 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 ᱟᱪᱪᱷᱟ᱾ ᱱᱚᱣᱟ ᱫᱚ ᱪᱮᱫ ᱞᱮᱠᱟ? 10 ᱴᱟᱠᱟ᱾ ᱚ᱾ ᱟᱪᱪᱷᱟ, ᱟᱪᱪᱷᱟ, ᱟᱪᱪᱷᱟ᱾ ᱤᱧ ᱫᱚ ᱮᱠᱫᱚᱢ ᱦᱟᱱᱟ ᱥᱩᱠᱡᱚᱲᱟ ᱡᱚᱱᱰᱨᱟ ᱵᱮᱰᱟ᱾ ᱦᱮᱸ, ᱥᱩᱠᱡᱚᱲᱟ ᱡᱚᱱᱰᱨᱟ ᱵᱮᱰᱟ, ᱦᱟᱹᱨᱪᱟᱹᱱ, ᱚᱱᱟ ᱠᱚᱫᱚ ᱟᱞᱮ ᱮᱨᱤᱭᱟ ᱨᱮᱜᱮ ᱢᱮᱱᱟᱜᱼᱟ᱾ ᱜᱳᱞᱯᱟᱦᱟᱲᱤ᱾ ᱚᱠᱟ ᱠᱷᱚᱡ, ᱚᱠᱟ ᱠᱷᱚᱡ? ᱯᱚᱯᱱᱟᱛᱷ ᱠᱷᱚᱡ ᱞᱮ ᱤᱫᱤ᱾ ᱯᱚᱯᱱᱟᱛᱷ ᱠᱷᱚᱡ᱾ ᱦᱟᱹᱱᱤ ᱵᱟᱲᱟᱭᱟ, ᱩᱱᱤ ᱵᱤᱴᱤ ᱜᱤᱫᱽᱨᱟᱹᱭ ᱵᱟᱲᱟᱭᱟ᱾ ᱳᱭ, ᱳᱭ, ᱦᱮᱡ ᱞᱮᱢ, ᱦᱮᱡ ᱞᱮᱢ, ᱦᱮᱡ ᱞᱮᱢ, ᱱᱩᱠᱩ ᱠᱚ ᱠᱩᱞᱤᱭᱮᱫᱟ ᱢᱤᱫᱴᱮᱱ᱾ ᱟᱫᱚ ᱱᱮᱛᱟᱨ ᱫᱚ ᱦᱟᱱᱟ ᱯᱟᱨᱚᱢ ᱠᱚ ᱪᱟᱞᱟᱣᱱᱟ᱾ ᱦᱟᱱᱟ ᱯᱟᱨᱚᱢ ᱠᱚ ᱪᱟᱞᱟᱣ᱾ ᱯᱚᱯᱱᱟᱛᱷ ᱠᱷᱚᱡ ᱚᱠᱚᱭᱴᱟᱜ ᱠᱚ ᱤᱫᱤ ᱠᱟᱫᱟ ᱟᱵᱚ ᱥᱮᱫ? ᱟᱵᱚ ᱥᱮᱫ? ᱦᱮᱸ? ᱚᱠᱚᱭ ᱢᱮᱱ ᱠᱮᱫᱟ ᱤᱭᱟᱹ ᱫᱚ ᱵᱟᱝ, ᱩᱱᱤ ᱢᱚᱲ ᱨᱮ? ᱦᱮᱸ, ᱵᱩᱡᱽ ᱠᱤᱫᱟᱹᱧ, ᱵᱩᱡᱽ ᱠᱤᱫᱟᱹᱧ᱾ ᱵᱮᱡᱽᱲᱟ ᱨᱮ ᱚᱲᱟᱜ ᱠᱟᱱ᱾ ᱦᱮᱸ, ᱵᱩᱡᱽ ᱠᱤᱫᱟᱹᱧ᱾ ᱦᱳᱭ, ᱦᱳᱭ, ᱦᱳᱭ᱾ ᱟᱫᱚ ᱩᱱᱤ ᱫᱚ ᱵᱚᱭᱦᱟ ᱟᱞᱮ ᱫᱚ᱾ ᱦᱮᱸ, ᱵᱚᱭᱦᱟ ᱟᱞᱮ ᱩᱱᱤ ᱮᱱᱛᱮ, ᱩᱱᱤ ᱫᱟᱫᱟ ᱦᱚᱲ ᱛᱟᱞᱮ ᱫᱚ᱾ ᱯᱚᱯᱱᱟᱛᱷ ᱠᱷᱚᱡ ᱠᱚ ᱤᱫᱤ ᱠᱟᱫᱟᱧ, ᱵᱟᱲᱟᱭ ᱜᱮ᱾ ᱦᱮᱸ? ᱵᱟ, ᱵᱟ, ᱦᱮᱸ, ᱩᱫᱚᱭᱯᱩᱨ ᱞᱤᱧ ᱪᱟᱞᱟᱜ ᱠᱟᱱᱟ ᱢᱤᱫᱴᱮᱡ ᱜᱤᱫᱽᱨᱟᱹ ᱥᱟᱶ᱾ ᱦᱮᱸ, ᱩᱫᱚᱭᱯᱩᱨ᱾ ᱩᱫᱚᱭᱯᱩᱨ ᱫᱚ ᱱᱩᱭ ᱟᱡ ᱜᱚ ᱚᱸᱰᱮ ᱠᱷᱚᱡ ᱠᱚ ᱤᱫᱤ ᱞᱮᱫᱮᱭᱟ, ᱟᱫᱚ ᱵᱟᱹᱱᱩᱭᱟ ᱵᱚᱞᱮ᱾ ᱦᱮᱸ, ᱩᱫᱚᱭᱯᱩᱨ᱾ ᱦᱮᱸ, ᱯᱷᱳᱴᱳᱭᱮᱫ ᱢᱤᱭᱟᱹᱧ᱾ ᱦᱮᱸ? ᱟᱲᱟᱜ ᱛᱟᱯᱮᱭᱟᱹᱧ᱾ ᱦᱳᱭ, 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 ᱧᱮᱞ ᱯᱮᱭᱟ ᱠᱚ, ᱯᱚᱭᱥᱟ ᱦᱚᱸᱠᱚ ᱮᱢ ᱫᱟᱲᱮᱭᱟᱯᱮᱭᱟ᱾ ᱦᱮᱸ᱾ ᱯᱮᱱᱥᱚᱱ ᱠᱚ ᱦᱩᱭ ᱠᱟᱱ ᱛᱟᱯᱮᱭᱟ ᱥᱮ ᱵᱟᱝ? ᱟᱢ ᱦᱩᱭ ᱟᱠᱟᱱᱟ? ᱟᱢᱟᱜ? ᱟᱢᱟᱜ? ᱥᱟᱱᱟᱢ ᱦᱚᱲᱟᱜ ᱦᱩᱭ ᱠᱟᱱ ᱛᱟᱯᱮ ᱜᱮᱭᱟ? ᱚ᱾ ᱟᱨ ᱛᱚᱵᱮ ᱚᱲᱟᱜ ᱨᱮ ᱪᱮᱫ ᱤᱧ ᱢᱮᱱᱟ, ᱚᱲᱟᱜ ᱨᱮ ᱮᱱᱛᱮ ᱢᱮᱱᱟᱜ ᱠᱚᱣᱟ ᱥᱮ ᱵᱟᱝ ᱤᱧ ᱤᱭᱟᱹ ᱛᱟᱠᱚ, ᱮᱱᱛᱮ ᱠᱟᱠᱟ ᱛᱟᱠᱚ? ᱢᱮᱱᱟᱜ ᱫᱚ ᱢᱮᱱᱟᱜ ᱠᱚᱜᱮᱭᱟ᱾ ᱦᱮᱸ, ᱟᱫᱷᱟ ᱥᱩᱛᱟᱹᱨ ᱨᱮᱱ ᱢᱮᱱᱟᱜ ᱠᱚᱣᱟ, ᱟᱫᱷᱟ ᱥᱩᱛᱟᱹᱨ ᱨᱮᱱ ᱫᱚ ᱵᱟᱹᱱᱩᱜ ᱠᱚᱣᱟ᱾ ᱟᱪᱪᱷᱟ, ᱟᱪᱪᱷᱟ᱾ ᱤᱧ ᱨᱮᱱ ᱫᱚ ᱵᱟᱹᱱᱩᱭᱟ᱾ ᱦᱮᱸ᱾ ᱜᱚᱲᱚᱢ ᱠᱚᱲᱟ ᱛᱟᱠᱚ ᱢᱮᱱᱟᱜ ᱠᱚ ᱛᱟᱯᱮᱭᱟ ᱥᱮ ᱵᱟᱝ? ᱦᱮᱸ᱾ ᱟᱫᱚ ᱠᱚ ᱧᱮᱞᱮᱫ ᱯᱮᱭᱟ ᱥᱮ ᱵᱟᱯᱮ? ᱵᱚᱞᱮ ᱡᱚᱢ ᱧᱩ ᱠᱚ ᱥᱚᱵ ᱠᱚ ᱮᱢᱟ ᱯᱮ ᱠᱟᱱ ᱜᱮᱭᱟ ᱛᱚ? ᱦᱮᱸ᱾ ᱟᱫᱚ ᱱᱚᱣᱟ ᱫᱚ ᱵᱚᱞᱮ ᱯᱚᱠᱮᱴ ᱠᱷᱚᱨᱪᱟ ᱯᱮ ᱡᱚᱜᱟᱲ ᱡᱚᱝᱟᱱ ᱠᱟᱱᱟ? ᱦᱮᱸ᱾ ᱵᱟ, ᱵᱟ, ᱴᱷᱤᱠ ᱜᱮᱭᱟ, ᱚᱱᱠᱟ ᱠᱟᱹᱢᱤ ᱛᱮᱜᱮ ᱛᱟᱦᱮᱱ ᱫᱚᱨᱠᱟᱨ ᱠᱟᱱᱟ᱾ ᱤᱧ ᱫᱚ ᱚᱱᱛᱮ ᱨᱮᱜᱮ ᱱᱟᱹᱭᱦᱟᱹᱨ ᱛᱤᱧ᱾ ᱚᱠᱟᱨᱮ? ᱯᱩᱠᱷᱩᱨᱤᱭᱟᱹ᱾ ᱯᱩᱠᱷᱩᱨᱤᱭᱟ? ᱦᱮᱸ᱾ ᱚᱠᱟᱴᱟᱜ ᱯᱩᱠᱷᱩᱨᱤᱭᱟ? ᱚᱸᱰᱮ ᱛᱟᱞᱮ ᱠᱩᱞᱦᱤ ᱠᱚ ᱢᱮᱱᱟᱜᱼᱟ᱾ ᱚ, ᱟᱪᱪᱷᱟ, ᱟᱪᱪᱷᱟ, ᱱᱚᱣᱟ ᱩᱫᱚᱭᱯᱩᱨ ᱯᱩᱠᱷᱩᱨᱤᱭᱟ ᱵᱟᱝ? ᱵᱟᱝ, ᱵᱟᱝ, ᱦᱟᱱᱟ ᱵᱟᱲᱟ ᱜᱷᱟᱴ᱾ ᱟᱪᱪᱷᱟ, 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 ᱟᱪᱪᱷᱟ᱾ ᱵᱩᱡᱽ ᱠᱤᱫᱟᱹᱧ, ᱵᱩᱡᱽ ᱠᱤᱫᱟᱹᱧ, ᱵᱩᱡᱽ ᱠᱤᱫᱟᱹᱧ᱾ ᱦᱮᱸ᱾ ᱧᱮᱞ ᱜᱮ, ᱩᱱᱤ ᱢᱟ ᱟᱞᱮ, ᱤᱧ ᱥᱟᱸᱜᱟᱛ ᱠᱚᱲᱟ ᱠᱟᱱᱟᱭ᱾ ᱟᱪᱪᱷᱟ, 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 ᱟᱪᱪᱷᱟ᱾ ᱵᱷᱟᱹᱴᱤ ᱚᱸᱰᱮ ᱤᱭᱟᱹ ᱠᱚᱱᱟ ᱚᱲᱟᱜ ᱛᱚ? ᱚᱸᱰᱮ ᱱᱚᱛᱮ ᱠᱷᱚᱱ ᱮᱢ ᱪᱟᱞᱟᱣ ᱜᱚᱫᱚᱜ ᱠᱚᱱᱟ ᱚᱲᱟᱜ᱾ ᱵᱟᱨ ᱵᱚᱭᱦᱟ ᱢᱮᱱᱟᱜ ᱠᱤᱱᱟ, ᱞᱟᱹᱴᱩᱭᱤᱡ᱾ ᱚ, ᱢᱳᱲ ᱨᱮᱠᱤᱱ ᱫᱚᱠᱟᱱ᱾ ᱢᱳᱲ ᱛᱮᱫ ᱨᱮᱠᱤᱱ ᱫᱚᱠᱟᱱ ᱠᱮᱫᱟ? ᱚᱸᱰᱮ ᱢᱟᱱᱮ ᱱᱚᱛᱮ ᱪᱟᱞᱟᱣ ᱠᱟᱛᱮ ᱚᱸᱰᱮ ᱠᱚᱱᱟ ᱨᱮᱜᱮ, ᱚᱱᱟ ᱦᱟᱴ ᱴᱷᱮᱡ, ᱟᱹᱠᱤᱱ ᱛᱟᱭᱚᱢ ᱨᱮᱢᱟ ᱦᱟᱴ ᱞᱟᱜᱟᱜ᱾ ᱦᱮᱸ᱾ ᱦᱮᱸ᱾ ᱟᱨ ᱰᱟᱦᱟᱨ ᱠᱷᱚᱡ ᱫᱚ ᱦᱟᱱᱟ ᱟᱲᱮ ᱠᱤᱱ ᱫᱚᱠᱟᱱ ᱠᱟᱫᱟ? ᱦᱮᱸ, ᱵᱟᱲᱟᱭ ᱜᱤᱧ, ᱵᱟᱲᱟᱭ ᱜᱮ᱾ ᱵᱟ, ᱩᱱᱤ ᱫᱚ ᱵᱚᱭᱦᱟ ᱫᱚ ᱵᱟᱞᱮ ᱦᱩᱭᱩᱜᱼᱟ, ᱪᱮᱫ ᱪᱚ ᱥᱟᱹᱜᱟᱹᱭ ᱦᱟᱸᱜ, ᱵᱟᱝ ᱫᱚ ᱵᱷᱟᱹᱜᱽᱱᱟᱹᱭ ᱦᱩᱭᱩᱜ ᱛᱤᱧᱟᱹ ᱥᱮ ᱟᱹᱛᱩ ᱥᱟᱹᱜᱟᱹᱭ ᱞᱮᱠᱟᱛᱮ ᱵᱚᱞᱮ᱾ ᱟᱪᱪᱷᱟ, ᱟᱪᱪᱷᱟ᱾ ᱦᱮᱸ ᱛᱚ, ᱩᱱᱤ ᱮᱥᱮᱞ, ᱮᱥᱮᱞ ᱛᱚ? ᱩᱱᱤ ᱮᱱᱛᱮ ᱟᱢ ᱨᱮᱱ ᱡᱟᱶᱟᱭ ᱜᱚᱢᱠᱮ ᱫᱚ ᱩᱱᱤ ᱫᱚ ᱮᱥᱮᱞ ᱜᱮᱭᱟ? ᱦᱳᱭ, ᱦᱳᱭ, ᱦᱳᱭ᱾ ᱦᱮᱸ, ᱦᱮᱸ, ᱦᱮᱸ᱾ ᱦᱮᱸ, ᱦᱮᱸ, ᱦᱮᱸ᱾ ᱟᱫᱚ ᱟᱹᱛᱩ ᱥᱟᱹᱜᱟᱹᱭ ᱞᱮᱠᱟᱛᱮ ᱚᱸᱰᱮ ᱤᱧ ᱫᱤᱫᱤ ᱠᱚ ᱟᱹᱜᱩ ᱟᱠᱟᱫᱮᱭᱟ᱾ ᱟᱫᱚ ᱚᱱᱟ ᱞᱮᱠᱟᱛᱮ ᱩᱱᱠᱩ ᱫᱚ ᱵᱷᱟᱹᱜᱽᱱᱟᱹ ᱪᱚ ᱪᱮᱫ ᱥᱟᱸᱜᱟᱛ ᱠᱚᱲᱟ ᱪᱚ ᱠᱚ ᱦᱩᱭᱩᱜ, ᱚᱱᱟ ᱦᱟᱸᱜ ᱵᱟᱹᱧ ᱵᱟᱲᱟᱭᱟ᱾ ᱚᱸᱰᱮ ᱜᱮ ᱛᱟᱦᱮᱸ ᱠᱟᱱᱟ᱾ ᱚ᱾ ᱟᱪᱪᱷᱟ, ᱟᱪᱪᱷᱟ᱾ ᱦᱮᱸ? ᱦᱮᱸ, ᱧᱮᱞᱚᱜ ᱠᱟᱱ ᱜᱮᱭᱟ ᱯᱮ᱾ ᱡᱟᱦᱟᱱᱟᱜ ᱯᱮ ᱨᱚᱲᱟ ᱥᱮ ᱪᱮᱫ? ᱢᱚᱡᱽ ᱜᱮᱯᱮ ᱨᱟᱠᱟᱵ, ᱢᱚᱡᱽ ᱜᱮᱯᱮ ᱨᱟᱠᱟᱵ᱾ ᱛᱚ ᱵᱚᱭᱦᱟ ᱠᱚ, ᱱᱚᱜᱼᱚ ᱱᱚᱰᱮ ᱱᱚᱣᱟ ᱵᱤᱪ ᱨᱮ ᱡᱟᱦᱟᱸ ᱠᱟᱨᱢᱟᱴᱟᱲ ᱵᱟᱡᱟᱨ ᱠᱟᱱᱟ, ᱚᱱᱟ ᱵᱤᱪ ᱨᱮ ᱮᱭᱥᱮ ᱢᱟ ᱧᱮᱞᱚᱜ ᱠᱟᱱᱟ ᱴᱳᱴᱟᱞ ᱜᱮ᱾ ᱫᱟᱫᱟ, ᱚᱱᱟ ᱪᱚᱥᱢᱟ ᱛᱤᱱᱟᱹᱜ ᱫᱟᱢ? ᱱᱚᱣᱟᱴᱟᱜ ᱪᱚᱥᱢᱟ ᱛᱤᱱᱟᱹᱜ ᱫᱟᱢ? ᱚ, ᱟᱪᱪᱷᱟ, ᱴᱷᱤᱠ᱾ लेंगे, लेंगे, रुकिए। ᱛᱚ ᱱᱩᱭ ᱦᱚᱸ ᱵᱟᱝ ᱠᱟᱱᱟᱭ ᱥᱟᱱᱛᱟᱲ ᱫᱚ, ᱢᱟᱱᱮ ᱴᱳᱴᱟᱞ ᱜᱮ ᱥᱟᱱᱛᱟᱲ ᱫᱚ ᱵᱟᱝ ᱠᱟᱱᱟ ᱠᱚ ᱚᱠᱚᱭᱴᱟᱜ ᱜᱮ ᱟᱵᱚ ᱟᱹᱫᱤᱵᱟᱹᱥᱤ ᱫᱚ, ᱮᱠᱮᱱ ᱤᱭᱟᱹ ᱠᱟᱱ ᱜᱮᱭᱟ ᱠᱚ, ᱮᱠᱮᱱ ᱫᱤᱠᱩ ᱜᱮ᱾ ᱟᱵᱚ ᱟᱹᱫᱤᱵᱟᱹᱥᱤᱭᱟᱜ ᱫᱚ ᱵᱟᱝ, ᱵᱟᱥ ᱮᱱᱮ ᱮᱱᱮ ᱜᱮ ᱠᱷᱟᱹᱞᱤ ᱟᱵᱚ ᱟᱹᱫᱤᱵᱟᱹᱥᱤᱭᱟᱜ ᱫᱚ ᱮᱠᱮᱱ ᱮᱱᱮ ᱤᱭᱟᱹ ᱫᱚᱠᱟᱱ ᱜᱮ ᱢᱮᱱᱟᱜᱼᱟ᱾ ᱮᱠᱮᱱ ᱩᱱᱠᱩ ᱵᱩᱰᱤ ᱜᱚᱜᱚ ᱛᱟᱠᱚ ᱠᱚ ᱟᱹᱜᱩ ᱟᱠᱟᱫᱟ ᱥᱟᱠᱟᱢ ᱟᱨ ᱤᱭᱟᱹ ᱜᱮ, ᱥᱟᱠᱟᱢ ᱟᱨ ᱫᱟᱹᱛᱟᱹᱱᱤ, ᱵᱟᱥ ᱤᱱᱟᱹᱜᱮ ᱟᱵᱚᱣᱟᱜ ᱯᱩᱨᱟᱹ ᱠᱟᱨᱢᱟᱴᱟᱲ ᱵᱟᱡᱟᱨ ᱨᱮ ᱮᱱᱮ ᱮᱱᱮ ᱜᱮ ᱵᱤᱡᱽᱱᱮᱥ᱾ ᱛᱚ ᱱᱚᱜᱼᱚ ᱱᱤᱭᱟᱹ ᱢᱤᱫᱴᱮᱱ ᱟᱹᱰᱤ ᱢᱟᱨᱟᱝ ᱤᱭᱟᱹ ᱠᱟᱱᱟ, ᱯᱷᱮᱠᱴ ᱠᱟᱱᱟ ᱡᱮ ᱟᱵᱚ ᱫᱚ ᱵᱤᱡᱽᱱᱮᱥ ᱨᱮᱫᱚ ᱞᱟᱦᱟ ᱵᱟᱹᱱᱩᱜ ᱛᱟᱵᱚᱱᱟ᱾ ᱚᱱᱠᱟ ᱰᱟᱦᱟᱨ ᱟᱲᱮ ᱨᱮᱦᱚᱸ ᱱᱚᱜᱼᱚ ᱱᱚᱝᱠᱟ ᱡᱮᱢᱚᱱ ᱫᱚᱠᱟᱱ ᱢᱮᱱᱟᱜᱼᱟ, ᱱᱚᱣᱟ ᱞᱮᱠᱟ ᱨᱮᱦᱚᱸ ᱵᱟᱠᱚ ᱫᱚᱠᱟᱱ ᱫᱟᱲᱮᱭᱟᱜ ᱠᱟᱱᱟ ᱦᱚᱲ ᱫᱚ᱾ ᱦᱟᱣᱟᱭ ᱪᱟᱹᱴᱠᱤ ᱠᱟᱱᱟ ᱠᱟᱠᱟ? ᱚ, ᱚᱱᱮ ᱚᱱᱟ ᱛᱤᱱᱟᱹᱜ? ᱚ, ᱵᱟᱝ ᱠᱟᱱᱟ ᱦᱚᱲ ᱫᱚ? ᱦᱮᱸ? 140। ᱟᱪᱪᱷᱟ, ᱴᱷᱤᱠ ᱜᱮᱭᱟ, लौट रहे हैं उधर से। ᱛᱚ ᱧᱮᱞ ᱯᱮ, ᱱᱚᱜᱼᱚ ᱱᱤᱭᱟᱹ ᱠᱟᱹᱴᱤᱡ ᱢᱟᱨᱟᱝ ᱫᱚᱠᱟᱱ ᱠᱟᱱᱟ, ᱱᱚᱣᱟ ᱨᱮᱦᱚᱸ ᱦᱚᱲ ᱫᱚ, ᱤᱱᱟᱹ ᱨᱮᱦᱚᱸ ᱦᱚᱲ ᱫᱚ ᱵᱟᱵᱚᱱ ᱞᱟᱜᱟᱣ ᱠᱟᱱᱟ᱾ ᱠᱟᱹᱴᱤᱡ ᱠᱟᱹᱴᱤᱡ ᱫᱚᱠᱟᱱ ᱨᱮᱦᱚᱸ, ᱱᱚᱣᱟ ᱞᱟᱹᱴᱩ ᱞᱟᱹᱴᱩ ᱢᱤᱥᱛᱨᱤ ᱫᱚᱠᱟᱱ ᱨᱮᱢᱟ ᱟᱨᱦᱚᱸ ᱦᱚᱲ ᱵᱟᱝ ᱵᱚᱱ ᱛᱟᱦᱮᱱ᱾ ᱛᱚ ᱱᱚᱜᱼᱚ ᱱᱚᱝᱠᱟ, ᱴᱷᱤᱠ ᱜᱮᱭᱟ᱾ ᱛᱚ ᱜᱟᱛᱮ ᱠᱚ, ᱠᱟᱨᱢᱟᱴᱟᱲ ᱵᱟᱡᱟᱨ ᱯᱟᱨᱚᱢ ᱠᱟᱛᱮ ᱱᱚᱛᱮ ᱯᱮᱲᱟ ᱚᱲᱟᱜ ᱥᱮᱫ ᱦᱮᱡ ᱦᱩᱭ ᱠᱟᱱᱟ᱾ ᱛᱚ ᱧᱮᱞ ᱦᱩᱭᱱᱟ ᱡᱮ ᱠᱟᱨᱢᱟᱴᱟᱲ ᱵᱟᱡᱟᱨ ᱮᱠᱮᱱ ᱦᱚᱲ ᱮᱨᱤᱭᱟ ᱨᱮ ᱢᱮᱱᱟᱜᱼᱟ᱾ ᱱᱚᱣᱟ ᱮᱨᱤᱭᱟ ᱨᱮ ᱟᱹᱰᱤᱜᱟᱱ ᱦᱚᱲ ᱟᱹᱛᱩ ᱢᱮᱱᱟᱜᱼᱟ᱾ ᱞᱟᱹᱭ ᱞᱮᱠᱷᱟᱱ ᱵᱚᱱ ᱯᱟᱞᱮ 75% ᱜᱟᱱ ᱦᱚᱲ ᱟᱹᱛᱩ ᱜᱟᱱ ᱜᱮ ᱢᱮᱱᱟᱜᱼᱟ, ᱟᱨ 25% ᱜᱟᱱ ᱜᱮ ᱫᱤᱠᱩ ᱟᱹᱛᱩ ᱢᱮᱱᱟᱜᱼᱟ᱾ ᱢᱮᱱᱠᱷᱟᱱ ᱪᱮᱫᱟᱜ ᱵᱩᱡᱷᱟᱹᱜᱼᱟ ᱡᱮ ᱫᱤᱠᱩ ᱡᱟᱹᱥᱛᱤ ᱢᱮᱱᱟᱜ ᱠᱚᱣᱟ? ᱪᱮᱫᱟᱜ ᱥᱮ ᱦᱚᱨ ᱟᱲᱮ ᱨᱮ ᱟᱨ ᱚᱱᱟ ᱥᱟᱶᱛᱮ ᱵᱟᱡᱟᱨ ᱠᱚᱨᱮ ᱫᱚ ᱫᱤᱠᱩ ᱜᱮᱠᱚ ᱚᱲᱟᱜ ᱟᱠᱟᱱᱟ ᱟᱨ ᱫᱤᱠᱩ ᱜᱮ ᱚᱸᱰᱮ ᱠᱚ ᱵᱤᱡᱽᱱᱮᱥᱮᱜᱼᱟ᱾ ᱛᱚ ᱚᱱᱟᱛᱮ ᱵᱩᱡᱷᱟᱹᱜᱼᱟ ᱡᱮ ᱦᱚᱲ ᱫᱚ ᱯᱟᱞᱮ ᱵᱟᱹᱱᱩᱜ ᱠᱚᱣᱟ, ᱢᱮᱱᱠᱷᱟᱱ ᱦᱚᱲ ᱟᱹᱰᱤ ᱡᱟᱹᱥᱛᱤ ᱱᱚᱰᱮ ᱢᱮᱱᱟᱜ ᱠᱚᱣᱟ᱾ ᱢᱮᱱᱠᱷᱟᱱ ᱚᱱᱟ ᱯᱟᱨᱥᱮᱱᱴᱮᱡᱽ ᱨᱮ ᱠᱟᱨᱢᱟᱴᱟᱲ ᱵᱟᱡᱟᱨ ᱠᱚᱨᱮ, ᱚᱱᱟ ᱟᱲᱮ ᱯᱟᱥᱮ ᱠᱚᱨᱮ ᱫᱚᱠᱟᱱ ᱠᱚᱫᱚ ᱵᱟᱹᱱᱩᱜᱼᱟ᱾ ᱛᱚ ᱱᱚᱜᱼᱚ ᱱᱤᱭᱟᱹ ᱟᱹᱰᱤ ᱢᱟᱨᱟᱝ ᱯᱷᱮᱠᱴ ᱠᱟᱱᱟ᱾ ᱛᱚ ᱟᱵᱚ ᱮᱨᱤᱭᱟ ᱨᱮ ᱟᱵᱚ ᱛᱮ ᱫᱚᱠᱟᱱ ᱦᱩᱭᱩᱜ ᱛᱟᱵᱚᱱᱟ, ᱟᱨ ᱛᱚᱵᱮ ᱜᱮ ᱟᱵᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ ᱟᱨ ᱟᱵᱚ ᱠᱟᱹᱣᱰᱤ ᱟᱹᱨᱤ ᱛᱮᱵᱚᱱ ᱠᱮᱱᱮᱴᱮᱡ ᱫᱟᱲᱮᱭᱟᱜᱼᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾